ᱡᱚᱦᱟᱨ ᱜᱮ ᱥᱟᱱᱟᱢ ᱠᱚ᱾ ᱟᱨ ᱱᱤᱛᱚᱜ ᱫᱚ ᱦᱮᱡ ᱥᱮᱴᱮᱨ ᱟᱠᱟᱱᱟᱞᱮ ᱱᱚᱛᱮ ᱟᱞᱮᱭᱟᱜ ᱡᱷᱟᱨᱱᱟ ᱥᱮᱫ, ᱟᱞᱮ ᱚᱲᱟᱜ ᱛᱮ᱾ ᱟᱨ ᱱᱚᱰᱮ ᱱᱟᱦᱟᱜ ᱮᱠᱪᱩᱭᱮᱞᱤ ᱦᱟᱹᱠᱩ ᱜᱚᱡᱮᱫ ᱠᱚᱣᱟ ᱠᱚ ᱤᱧ ᱵᱟᱵᱟ ᱛᱟᱠᱚ ᱟᱞᱮᱭᱟᱜ ᱡᱷᱟᱨᱱᱟ ᱥᱮᱫ ᱨᱮ᱾ ᱛᱚ ᱚᱱᱛᱮ ᱜᱮ ᱱᱟᱦᱟᱜ ᱞᱮ ᱦᱮᱡ ᱟᱠᱟᱱᱟ᱾ ᱟᱨ ᱱᱚᱛᱮᱱᱟᱜ ᱵᱟᱹᱫᱽ ᱠᱚᱧ ᱫᱮᱠᱷᱟᱣ ᱟᱯᱮ ᱠᱟᱱᱟ᱾ ᱤᱧ ᱟᱭᱳ ᱛᱟᱠᱚ ᱠᱚ ᱪᱟᱞᱟᱜ ᱠᱟᱱᱟ, ᱵᱤᱴᱤ, ᱦᱚᱯᱚᱱ ᱵᱤᱴᱤ, ᱢᱟᱨᱟᱝ ᱵᱤᱴᱤ, ᱤᱧ ᱟᱭᱳ᱾ ᱟᱨ ᱱᱚᱜᱼᱚᱭ ᱱᱚᱝᱠᱟ ᱱᱚᱛᱮᱱᱟᱜ ᱵᱷᱤᱭᱩ ᱠᱚ ᱧᱮᱞ ᱯᱮ ᱪᱮᱫ ᱞᱮᱠᱟ ᱧᱮᱞᱚᱜ ᱠᱟᱱᱟ᱾ ᱟᱨ ᱤᱨ ᱪᱟᱵᱟ ᱟᱠᱟᱜᱼᱟ ᱠᱚ ᱦᱩᱲᱩ ᱠᱚ ᱡᱚᱛᱚ᱾ ᱟᱨ ᱦᱟᱱᱛᱮ ᱠᱷᱚᱱᱟᱜ ᱢᱤᱫ ᱦᱚᱲ ᱛᱟᱞᱮ ᱦᱤᱡᱩᱜ ᱠᱟᱱᱟᱭ, ᱵᱟᱹᱦᱩᱭ ᱦᱤᱡᱩᱜ ᱠᱟᱱᱟ᱾ ᱛᱚ ᱛᱟᱲᱟᱢ ᱛᱟᱲᱟᱢ ᱛᱮ ᱪᱟᱞᱟᱜ ᱠᱟᱱᱟᱞᱮ ᱵᱤᱴᱤ ᱛᱤᱠᱤᱱ ᱦᱟᱱᱛᱮ ᱨᱮ᱾ ᱮ ᱴᱩᱭᱤᱝᱠᱤᱞ, ᱧᱮᱞ ᱧᱮᱞ ᱛᱮ ᱢᱟ, ᱵᱟᱠᱷᱟᱱ ᱵᱟᱹᱫᱽ ᱠᱚᱨᱮᱢ ᱦᱩᱡᱩᱲᱚᱜᱼᱟ᱾ ᱥᱩᱭᱴᱤ ᱚᱠᱟ ᱥᱮᱫ ᱠᱚᱨᱮ? ᱱᱚᱣᱟ ᱢᱟᱨᱟᱝ ᱢᱟᱨᱟᱝ ᱟᱲᱮ ᱠᱟᱱᱟ ᱪᱮ, ᱩᱱᱤ ᱵᱟᱭ ᱛᱟᱲᱟᱢ ᱫᱟᱲᱮᱭᱟᱜ ᱠᱟᱱᱟ᱾ ᱦᱟᱱᱛᱮ ᱠᱷᱚᱱᱤᱧ ᱦᱮᱵᱮ ᱟᱹᱜᱩ ᱠᱮᱫᱮᱭᱟ ᱱᱚᱛᱮ ᱫᱷᱟᱹᱵᱤᱡ, ᱟᱨ ᱦᱟᱱᱛᱮ ᱫᱚ ᱛᱟᱲᱟᱢᱟᱹᱧᱮ ᱢᱮᱱᱮᱫᱼᱟ᱾ ᱛᱟᱲᱟᱢ ᱛᱟᱲᱟᱢ ᱛᱮ ᱪᱟᱞᱟᱜ ᱠᱟᱱᱟᱭ, ᱤᱧ ᱦᱚᱸᱧ ᱪᱟᱞᱟᱜ ᱠᱟᱱᱟ᱾ ᱦᱟᱯᱮ ᱛᱤᱧ ᱫᱮᱠᱷᱟᱣ ᱟᱯᱮᱭᱟ ᱛᱤᱱᱟᱹᱜ ᱰᱷᱮᱨ ᱦᱟᱹᱠᱩ ᱠᱚ ᱜᱚᱡ ᱟᱠᱟᱫ ᱠᱚᱣᱟ᱾ ᱱᱚᱛᱮ ᱫᱚ ᱛᱟᱞᱮ ᱫᱩᱞᱠᱤ ᱜᱮᱭᱟ, ᱫᱩᱞᱠᱤ ᱵᱟᱹᱫᱽ ᱠᱚ ᱠᱟᱱᱟ᱾ ᱱᱚᱛᱮ ᱫᱚ ᱯᱩᱨᱟᱹ ᱰᱚᱜ ᱵᱮᱭᱟ ᱱᱚᱛᱮ ᱫᱚ ᱡᱟᱸᱜᱟ ᱠᱚ᱾ ᱱᱚᱜᱼᱚᱭ ᱱᱚᱛᱮᱱᱟᱜ ᱵᱟᱹᱫᱽ ᱠᱚᱫᱚ ᱢᱮᱱᱟᱜᱼᱟ ᱢᱟᱨᱟᱝ ᱢᱟᱨᱟᱝ ᱠᱟᱹᱣᱦᱟᱹ ᱫᱟᱨᱮ ᱠᱚ ᱱᱚᱣᱟ ᱠᱚᱨᱮ᱾ ᱱᱚᱛᱮ ᱚᱱᱛᱮ ᱨᱮᱠᱚ ᱜᱚᱡᱮᱫ ᱠᱚᱣᱟ᱾ ᱱᱚᱜᱼᱚ ᱱᱚᱣᱟ ᱫᱟᱜ ᱠᱚᱫᱚ ᱵᱚᱨᱚᱯᱷ ᱞᱮᱠᱟ ᱥᱚᱠᱛᱚ ᱨᱮᱭᱟᱲ ᱜᱮᱭᱟ, ᱦᱮᱸ ᱪᱮ? ᱯᱩᱨᱟᱹ ᱨᱮᱭᱟᱲ ᱫᱟᱜ᱾ ᱦᱟᱺᱰᱤ ᱥᱟᱢᱵᱟᱣ ᱟᱠᱟᱫ ᱠᱚᱣᱟᱭ ᱱᱚᱣᱟ ᱨᱮᱫᱚ ᱜᱚᱡ ᱵᱟᱞᱟ᱾ ᱪᱚᱞᱚ, ᱪᱚᱞᱚ᱾ ᱦᱟᱹᱠᱩ᱾ ଆସ। ହଁ, ଚାଲ। ଯିବ, ଯିବ। ᱫᱟᱜ ᱠᱚ᱾ ᱱᱚᱰᱮ ᱫᱚ ᱮᱠᱪᱩᱭᱮᱞᱤ ᱢᱟ ᱦᱟᱹᱠᱩᱭ ᱵᱟᱹᱬᱥᱤᱭᱮᱫ ᱠᱚᱣᱟ᱾ ᱦᱟᱹᱠᱩ ᱵᱟᱹᱬᱥᱤ᱾ ᱪᱚᱞᱚ, let's ᱜᱳ᱾ ᱱᱚᱜᱼᱚᱭ ᱱᱚᱣᱟ ᱠᱚᱫᱚ ᱵᱟᱹᱫᱽ ᱠᱟᱱᱟ᱾ ᱟᱨ ᱦᱟᱱᱟ ᱠᱚᱨᱮ ᱫᱚ ᱵᱟᱯᱮ ᱪᱟᱥᱮᱫᱼᱟ ᱱᱤᱭᱟᱹ ᱱᱮᱛᱟᱨ ᱫᱚ? ᱜᱚᱴᱟ ᱛᱷᱟᱹᱞᱤᱜ ᱠᱟᱱᱟ᱾ ᱵᱟᱠᱷᱟᱱ ᱫᱚ ᱢᱟᱲᱟᱝ ᱢᱟ ᱜᱚᱴᱟ ᱵᱚ ᱨᱚᱦᱚᱭᱮᱫ ᱛᱟᱦᱮᱸᱫ, ᱱᱚᱝᱠᱟᱛᱮ ᱦᱟᱱᱟ ᱦᱟᱱᱛᱮ ᱠᱚᱨᱮ ᱦᱚᱸ ᱛᱟᱦᱮᱸ ᱫᱚ ᱨᱚᱦᱚᱭᱚᱜᱼᱟ᱾ ᱟᱨ ᱱᱮᱛᱟᱨ ᱫᱚ ᱯᱩᱨᱟᱹ ᱵᱟᱠᱚ ᱪᱟᱥᱮᱫᱼᱟ, ᱪᱟᱥ ᱦᱚᱸ ᱛᱷᱟᱹᱞᱤᱜ ᱠᱟᱱ ᱜᱮᱭᱟ ᱛᱟᱠᱚ ᱴᱨᱟᱠᱴᱚᱨ᱾ ᱦᱚᱸ, ᱯᱟᱣᱟᱨ ᱴᱤᱞᱟᱨ᱾ ᱫᱮ ᱪᱚᱞᱚ, ᱞᱚᱜᱚᱱ ᱞᱚᱜᱚᱱ ᱦᱟᱹᱠᱩ ᱠᱚ ᱧᱮᱞ ᱧᱟᱢ ᱠᱚᱣᱟ ᱵᱚ ᱛᱤᱱᱟᱹᱜ᱾ ᱦᱮᱸ? ᱨᱟᱥᱛᱟ ᱵᱟᱹᱪᱩᱜ ᱟᱹᱱᱤᱡ? ᱮ ᱫᱚ᱾ ᱟᱫᱚ ᱚᱠᱟ ᱞᱮᱠᱟᱛᱮ ᱱᱟᱠᱟ ᱛᱮ? ᱱᱚᱣᱟ ᱞᱟᱛᱟᱨ ᱦᱚᱨ ᱛᱮ? ᱱᱚᱝᱠᱟ ᱛᱮᱫᱚ ᱵᱟᱭ ᱪᱟᱞᱟᱜᱼᱟ᱾ ᱦᱟᱹᱠᱩ ᱛᱤᱱᱟᱹᱜ ᱰᱷᱮᱨ᱾ ᱥᱮᱯᱚᱴᱮ ᱡᱟ, ᱟᱭ ᱯᱚᱴᱮ᱾ ᱦᱟᱱᱠᱟᱛᱮ ᱟᱹᱪᱩᱨᱚᱜ ᱯᱮ, ᱦᱟᱱᱠᱟᱛᱮ ᱦᱟᱱᱮ, ᱦᱟᱱᱮ ᱛᱚ ᱥᱟᱹᱨᱩ ᱥᱮ ᱪᱮᱫ ᱨᱚᱦᱚᱭ? ᱛᱤᱱᱟᱹᱜ ᱰᱷᱮᱨ ᱦᱟᱹᱠᱩ ᱠᱚ ᱦᱮᱡ ᱟᱠᱟᱱᱟ᱾ ᱱᱩᱠᱩ ᱫᱚ ᱪᱤᱞᱤ ᱦᱩᱰᱤᱧ ᱦᱩᱰᱤᱧ ᱦᱟᱹᱠᱩ ᱪᱮ ᱢᱟᱨᱟᱝ ᱠᱚ ᱠᱚ? ᱦᱩᱰᱤᱧ ᱠᱚᱫᱚ ᱱᱩᱠᱩ ᱠᱮᱱ ᱨᱮᱞᱮ ᱥᱟᱵᱟᱣᱮᱫ ᱠᱚᱣᱟ᱾ ᱜᱚᱡ ᱦᱩᱭ ᱠᱮᱫ ᱠᱚᱣᱟ ᱯᱮ? ᱨᱮᱭᱟᱜ ᱫᱚ ᱱᱩᱠᱩ ᱵᱟᱢ ᱥᱟᱵᱟᱣ ᱞᱮᱠᱚ ᱠᱷᱟᱱ ᱠᱚ ᱜᱩᱡᱩᱜ ᱠᱟᱱ ᱫᱚ ᱱᱩᱠᱩ ᱦᱚᱸ᱾ ᱚ᱾ ᱞᱚᱥᱚᱫ ᱨᱮ ᱛᱟᱦᱮᱸ ᱫᱚ᱾ ᱜᱚᱡ ᱦᱩᱭ ᱠᱚᱣᱟ᱾ ᱱᱩᱠᱩ ᱫᱚ ᱯᱩᱴᱷᱤ ᱠᱚ ᱠᱟᱱᱟ ᱠᱚ᱾ ᱦᱳᱭ᱾ ᱚᱱᱠᱟ ᱛᱮᱠᱚ ᱪᱟᱞᱟᱜ ᱠᱟᱱᱟ᱾ ᱛᱷᱟᱹᱞᱤ ᱛᱷᱟᱹᱞᱤᱭᱮᱱᱟᱭ ᱴᱩᱭᱤᱝᱠᱤᱞ ᱫᱚ᱾ ᱴᱩᱭᱤᱝᱠᱤᱞ, ᱡᱚᱛᱟ ᱫᱚ ᱚᱱᱛᱮ ᱨᱮᱜᱮ ᱵᱟᱹᱜᱤᱭᱟᱜ ᱢᱮ᱾ ᱩᱱᱤ ᱱᱟᱜ ᱦᱟᱱᱛᱮ ᱛᱩᱞ ᱤᱫᱤᱭᱮᱭᱟ᱾ ᱱᱩᱠᱩ ᱫᱚ ᱡᱷᱟᱹᱞᱤ ᱛᱮ ᱪᱮ ᱤᱭᱟᱹ ᱛᱮᱠᱚ ᱤᱭᱟᱹ ᱯᱟᱲᱟᱣ ᱠᱟᱱᱟ? ᱪᱤᱞᱤ? ᱱᱩᱠᱩ ᱨᱚᱠᱚᱡ᱾ ᱚᱸᱰᱮ ᱟᱸᱡᱮᱫ ᱮᱱ ᱫᱚ ᱟᱫᱚ ᱵᱟᱭ ᱠᱚ ᱧᱟᱢᱚᱜᱼᱟ᱾ ᱚ, ᱦᱟᱞᱟᱝ ᱠᱟᱜ ᱠᱚᱣᱟ᱾ ᱦᱚᱸ᱾ ᱦᱟᱹᱠᱩ᱾ ᱪᱮᱛᱟᱱ ᱜᱮ ᱨᱟᱠᱟᱵ ᱠᱟᱱᱟ᱾ ᱢᱟᱱᱮ ᱫᱟᱜ ᱞᱮᱠᱟᱱᱟᱜ ᱠᱟᱱᱟ᱾ ᱦᱳᱭ, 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 ᱦᱳᱭ᱾ ᱵᱟᱭ ᱪᱟᱵᱟᱜᱼᱟ᱾ ᱢᱟᱹᱜᱽᱨᱤ ᱠᱟᱱᱟ ᱠᱚ ᱪᱮ? ᱱᱩᱠᱩ ᱫᱚ᱾ ᱢᱟᱹᱜᱽᱨᱤ ᱠᱚ, ᱯᱚᱴᱤᱭᱟ ᱠᱚ᱾ ᱟᱪᱪᱷᱟ, ᱠᱟᱨᱥᱮᱞ ᱟᱫᱚ ᱵᱟᱵᱚᱱ ᱧᱟᱢ ᱞᱮᱫ ᱠᱚᱣᱟ? ᱵᱟᱨᱭᱟ᱾ ᱵᱟᱨᱭᱟ᱾ ᱦᱟᱹᱠᱩ ᱠᱚ ᱟᱹᱨᱩᱵᱮᱫ ᱠᱚᱣᱟ ᱚᱱᱛᱮ ᱨᱮ, ᱢᱟᱨᱟᱝᱵᱟ ᱛᱟᱠᱚ ᱠᱚ, ᱫᱟᱫᱟ ᱛᱟᱠᱚ ᱠᱚ, ᱠᱟᱠᱟ ᱛᱟᱠᱚ ᱠᱚ᱾ ᱟᱨ ᱦᱟᱹᱱᱠᱩ ᱚᱠᱟ ᱞᱮᱠᱟ ᱛᱮᱠᱚ ᱦᱮᱡ ᱮᱱᱟ᱾ ᱱᱚᱣᱟ ᱰᱚᱵᱷᱟᱜ ᱨᱮ᱾ ᱢᱟ ᱴᱩᱭᱠᱤᱞ, ᱦᱟᱹᱠᱩ ᱜᱚᱡ ᱠᱚᱢ᱾ ᱮᱰᱤ ᱛᱚᱲ ᱠᱚᱣᱟ᱾ ତୁମେ ଆସ। ମତେ କହୁଛି। ᱱᱚᱰᱮ ᱟᱫᱷᱟ ᱦᱟᱹᱠᱩ ᱢᱮᱱᱟᱜ ᱠᱚᱣᱟ᱾ ଦେଖ, ମାଛ ଦେଖ ଏଠି, ବଡ଼ ବଡ଼ ମାଛ। ᱫᱩᱬᱤ ᱠᱚᱠᱚ ᱧᱟᱢᱚᱜᱼᱟ ᱱᱚᱰᱮ ᱫᱚ᱾ ᱚᱠᱟ ᱞᱮᱠᱟ ᱛᱮ ᱰᱚᱵᱮ ᱟᱯᱮ ᱢᱟ? ᱰᱚᱵᱮᱭᱮᱱᱟ ᱵᱤᱱ ᱪᱮ? ᱫᱷᱟᱲᱟᱯ ᱢᱮᱱᱟᱜᱼᱟ, ᱫᱷᱟᱲᱟᱯ᱾ ᱵᱟᱝ, ᱚᱱᱠᱟ ᱛᱮᱜᱮ ᱪᱟᱞᱟᱜ ᱯᱮ᱾ ᱡᱟᱦᱟᱸ ᱨᱮᱜᱮ ᱫᱷᱟᱲᱟᱯ ᱮᱱ ᱜᱮ ᱟᱨ ᱵᱤᱱ ᱡᱟᱦᱟᱸ ᱦᱮᱸ, ᱫᱷᱟᱲᱟᱯ, ᱠᱩᱪᱞᱟ ᱫᱷᱟᱲᱟᱯ᱾ ᱱᱚᱣᱟ ᱞᱟᱛᱟᱨ ᱞᱟᱛᱟᱨ ᱛᱮ ᱟᱬᱜᱚᱱ ᱵᱤᱱ ᱥᱮ᱾ ᱱᱚᱝᱠᱟ ᱛᱮᱜᱮ, ᱱᱩᱭ ᱠᱟᱠᱟ ᱞᱮᱠᱟ ᱛᱮᱜᱮ ᱦᱤᱡᱩᱜ ᱵᱤᱱ ᱥᱮ᱾ ᱚᱱᱟ ᱫᱷᱟᱲᱟᱯ ᱦᱟᱱᱮ, ᱪᱮᱫ ᱫᱷᱟᱲᱟᱯ ᱠᱟᱱᱟ ᱚᱱᱟ ᱫᱚ? ᱩᱱᱤ ᱦᱤᱡᱩᱜ ᱠᱟᱱ ᱫᱚᱭ᱾ ᱠᱚᱜ ᱫᱷᱟᱲᱟᱯ᱾ ᱠᱚᱜ᱾ ᱫᱷᱟᱲᱟᱯ ᱠᱮᱫ ᱠᱚᱣᱟ ᱱᱮᱥ ᱤᱭᱟᱹ, ᱦᱟᱸᱰᱮ, ᱦᱟᱸᱰᱮ᱾ ᱚᱸᱰᱮ ᱫᱚ ᱛᱟᱦᱮᱸ ᱠᱟᱱᱟ ᱱᱤᱛᱚᱜ ᱜᱮ ᱠᱚᱜ᱾ ᱦᱮᱸ, ᱴᱩᱭᱠᱤᱞ, ᱵᱮᱥ ᱞᱮᱠᱟᱛᱮ ᱧᱩᱨᱩᱜ ᱟᱢ᱾ ᱮᱭ, ᱡᱟᱢᱟᱭ ᱦᱤᱡᱩᱜ ᱯᱮ᱾ ᱞᱚᱜᱚᱱ, ᱞᱚᱜᱚᱱ᱾ ᱵᱟᱝ ᱭᱟ, ᱱᱮᱥ ᱫᱚ ᱨᱚᱠᱚᱡ ᱦᱚᱸ ᱢᱤᱫᱴᱟᱝ ᱵᱟᱨᱭᱟ ᱜᱮ ᱦᱮᱱᱟᱜ ᱠᱚᱣᱟ᱾ ᱛᱩᱨᱩᱭ ᱡᱚᱠᱷᱟ ᱠᱟᱛᱮᱫ ᱵᱚᱱ ᱱᱚᱛᱮ ᱦᱤᱡᱩᱜ ᱵᱤᱱ ᱫᱮ᱾ ᱫᱮᱥ, ᱢᱟᱥᱮ, ᱱᱚᱛᱮ᱾ ᱢᱟ, ᱦᱟᱱᱮ ᱢᱤᱫᱴᱮᱱ᱾ ᱱᱚᱝᱠᱟ ᱛᱮ? ᱪᱮ ᱚᱠᱟ ᱞᱮᱠᱟ ᱛᱮᱵᱤᱱ ᱫᱮᱡᱚᱜᱼᱟ? ᱩᱱᱠᱩ ᱫᱚ ᱦᱟᱱᱠᱟ ᱛᱮᱠᱚ ᱟᱹᱪᱩᱨᱮᱱᱟ, ᱦᱟᱱᱠᱟ ᱛᱮᱠᱚ᱾ ᱦᱟᱹᱠᱩ ᱜᱚᱡ᱾ ᱠᱟᱴᱠᱚᱢ᱾ ᱠᱟᱴᱠᱚᱢ ᱠᱚᱫᱚ ᱜᱤᱰᱤ ᱠᱟᱫ ᱠᱚᱣᱟ᱾ ᱠᱟᱴᱠᱚᱢ ᱥᱩᱣᱟᱫ ᱟᱞᱟᱜᱽ ᱜᱮᱭᱟ᱾ ᱠᱟᱴᱠᱚᱢ ᱦᱚᱸᱠᱚ ᱧᱟᱢᱚᱜ ᱠᱟᱱ ᱜᱮᱭᱟ᱾ ᱫᱩᱬᱤ ᱫᱚᱠᱚ ᱧᱟᱢ ᱮᱱᱟ ᱪᱮ ᱵᱟᱝ? ᱫᱩᱬᱤ? ᱚ, ᱜᱮᱞᱮᱡ ᱟᱹᱣᱨᱤ ᱜᱮᱞᱮᱡ ᱦᱩᱭᱩᱜᱼᱟ᱾ ᱤᱭᱟᱹ, ᱱᱚᱛᱮ ᱨᱚᱠᱚᱡ ᱦᱟᱞᱟᱝ ᱮᱫ ᱠᱚᱣᱟ᱾ ᱢᱟᱨᱟᱝ ᱢᱟᱨᱟᱝ ᱜᱮᱭᱟ ᱪᱮ ᱠᱚ ᱨᱚᱠᱚᱡ? ᱟᱡ ᱫᱚᱭ ᱵᱟᱝᱟᱜ ᱠᱟᱱᱟ ᱜᱤᱫᱽᱨᱟᱹ᱾ ᱚᱠᱟᱭᱮᱱᱟ ᱠᱤᱱ ᱵᱟᱹᱵᱩ ᱛᱤᱠᱤᱱ? ᱚᱠᱟ ᱞᱮᱠᱟ ᱛᱮᱠᱤᱱ ᱪᱟᱞᱟᱣᱮᱱᱟ? ᱟᱞᱮ ᱞᱮ ᱦᱮᱡ ᱮᱱ ᱠᱷᱟᱱ ᱵᱟᱹᱵᱩ ᱛᱤᱠᱤᱱ ᱫᱚ ᱟᱞᱮ ᱦᱚᱸ ᱠᱤᱱ ᱪᱟᱞᱟᱣ ᱟᱠᱟᱱᱟ᱾ ᱟᱨ ᱠᱩᱢᱟᱹᱝ ᱟᱹᱣᱨᱤ ᱦᱤᱡᱩᱜ ᱜᱮ᱾ ᱦᱟᱹᱱᱠᱩ ᱦᱟᱱᱛᱮ ᱠᱚᱨᱮ, ᱦᱟᱹᱱᱠᱩ ᱦᱟᱱᱛᱮ ᱠᱚᱨᱮ᱾ ᱦᱟᱞᱟᱝ ᱦᱩᱭᱩᱜᱼᱟ ᱱᱤᱛᱚᱜ ᱨᱚᱠᱚᱡ᱾ ᱫᱟᱜ ᱱᱚᱰᱮ ᱤᱭᱟᱹᱭᱮᱱ ᱫᱚ, ᱦᱟᱱᱮ ᱟᱨᱚ ᱡᱟᱨᱣᱟᱭᱮᱱᱟ, ᱚᱱᱟ ᱫᱚ ᱤᱭᱟᱹ ᱚᱰᱚᱠ᱾ ᱦᱟᱹᱠᱩ ᱦᱟᱱᱮ, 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 ᱦᱟᱱᱮ᱾ ᱦᱮᱸ, ᱤᱧ ᱦᱚᱸ ᱵᱟᱝ ᱥᱟᱵ ᱫᱟᱲᱮᱭᱟᱜᱼᱟ, ᱡᱚᱢ ᱡᱚᱦᱚᱜ ᱠᱷᱟᱱ ᱦᱟᱸᱜ ᱥᱮᱬᱟ ᱠᱩᱴᱤ ᱠᱚ ᱯᱟᱱᱛᱮᱭᱟ᱾ ᱢᱟ ᱟᱫ ᱠᱟᱫᱮᱭᱟᱭ᱾ ᱦᱟᱱᱛᱮ ᱞᱮᱸᱜᱟ ᱥᱮᱫ᱾ ᱫᱩ ᱴᱩᱭᱤᱝᱠᱤᱞ ᱟᱢ ᱦᱚᱸ ᱫᱩ, ᱜᱚᱡ ᱠᱚᱢ ᱦᱟᱹᱠᱩ᱾ ᱟᱨ ᱥᱚᱥᱮ ᱡᱚᱞ ᱫᱚ ᱵᱟᱝ᱾ ᱱᱟ, ᱩᱱᱤ ᱫᱚ ᱩᱢ ᱯᱷᱩᱨᱪᱟᱹ ᱠᱟᱱᱟ, ᱟᱢ ᱵᱟᱢ ᱩᱢ ᱟᱠᱟᱱᱟ, ᱫᱩ᱾ ᱫᱩ ᱴᱩᱭᱤᱝᱠᱤᱞ ᱜᱚᱡ ᱠᱚᱢ ᱫᱩ᱾ ᱠᱮᱱᱛᱤ ᱫᱮᱠᱷᱟ ᱡᱟᱩᱱᱫᱤ? ᱦᱟᱹᱱᱤ ᱟᱭ ᱥᱟᱵᱮᱫ ᱠᱚᱣᱟᱭ ᱫᱩ᱾ ᱫᱩ᱾ ᱚᱠᱟ ᱨᱮᱪᱚᱭ ᱞᱟᱢᱵᱮᱫ ᱟᱠᱟᱱᱟ᱾ ᱠᱮᱠᱲᱟ᱾ ᱟᱨᱮ ᱦᱟᱹᱠᱩ᱾ ᱢᱟᱪᱷᱟ᱾ ᱠᱮᱱᱛᱤ ᱫᱮᱠᱷᱟ ᱡᱟᱩᱱᱫᱤ? ᱮᱢᱟ, ᱩᱱᱟᱹᱜ ᱢᱟᱨᱟᱝ ᱤᱡ ᱫᱚᱭᱟ ᱥᱟᱵ ᱟᱫ ᱫᱤᱧᱟ᱾ ᱟᱫ ᱠᱟᱫᱮᱭᱟᱢ ᱩᱱᱤ ᱫᱚ, ᱦᱟᱱᱛᱮ ᱚᱠᱟ ᱥᱮᱫ ᱪᱚᱢ ᱤᱭᱟᱹ ᱠᱟᱫᱮ᱾ ᱩᱱᱤ, ᱦᱟᱹᱱᱤ, ᱦᱟᱹᱱᱤ, ᱦᱟᱹᱱᱤ᱾ ᱱᱚᱛᱮ ᱦᱤᱡᱩᱜ ᱢᱮ, ᱚᱠᱟ ᱛᱮᱢ ᱪᱟᱞᱟᱣᱮᱱᱟ? ᱱᱟᱛᱮ, ᱱᱚᱰᱮ᱾ ᱟᱨᱮ, ᱮᱴᱷᱤᱭᱟ᱾ ᱱᱚᱰᱮ, ᱱᱩᱭ ᱥᱟᱵᱮ ᱢᱮ᱾ ᱫᱮ, ᱫᱮ, ᱪᱟᱯᱟᱫ ᱮᱢ᱾ ᱢᱟ, ᱥᱟᱵᱮ ᱢᱮ, ᱴᱩᱭᱤᱝᱠᱤᱞ, ᱥᱟᱵᱮ ᱢᱮ, ᱥᱟᱵᱮ ᱢᱮ᱾ ᱟᱨᱮ ᱫᱟᱞᱮ ᱢᱮ ᱱᱚᱣᱟ ᱪᱚᱯᱯᱚᱞ ᱛᱮ᱾ ᱱᱩᱭ ᱛᱟᱨᱟ ᱦᱟᱹᱠᱩ᱾ ᱫᱷᱟᱨᱟ᱾ ᱮᱭᱴᱷᱤ ᱨᱟᱯᱟᱜ ᱠᱚ ᱨᱚᱥᱮ ᱮᱭᱴᱷᱤ᱾ ᱨᱟᱯᱟᱜ ᱠᱚ ᱨᱚ, ᱡᱟ᱾ ᱪᱷᱟᱲᱩᱱᱩ, ᱪᱷᱟᱲ, ᱪᱷᱟᱲ᱾ ᱦᱟᱸᱰᱮ ᱠᱚ ᱨᱟᱯᱟᱜᱮᱫ ᱠᱚᱣᱟ ᱠᱚ ᱦᱟᱹᱠᱩ᱾ ᱮᱭ ᱛᱚ ᱯᱟᱨᱤᱡᱟᱛ᱾ ᱟᱨᱮᱡ ᱦᱩᱭᱩᱜ ᱠᱟᱱᱟ ᱫᱟᱜ᱾ ᱱᱚᱰᱮ ᱫᱟᱜ ᱡᱟᱨᱣᱟ ᱟᱠᱟᱱᱟ ᱥᱮ, ᱱᱚᱣᱟ ᱫᱟᱜ ᱟᱸᱡᱮᱫ ᱞᱮᱱᱟᱝ ᱦᱟᱹᱠᱩ᱾ ᱦᱮᱸ᱾ ᱟᱹᱞᱤᱧ ᱢᱟ ᱥᱟᱵ ᱠᱚᱣᱟᱞᱤᱧ᱾ ᱴᱩᱭᱝᱠᱤᱞ ᱦᱟᱹᱠᱩ ᱜᱚᱡ ᱮ ᱵᱚᱞᱚᱭᱮᱱᱟ᱾ ᱟᱥᱚ, ᱟᱥᱚ, ᱮᱯᱚᱴᱮ ᱟᱭ ᱯᱟᱠᱩᱣᱟ᱾ ᱵᱟᱹᱠᱤᱱ ᱦᱮᱡ ᱟᱠᱟᱱᱟ? ᱵᱷᱮᱡᱟ ᱠᱟᱹᱠᱤᱱ ᱢᱮ᱾ ᱦᱳᱭ, ᱪᱟᱞᱟᱜ ᱟᱹᱧ ᱱᱟᱜ᱾ ᱦᱟᱹᱠᱩ ᱦᱟᱸᱰᱮ ᱵᱚᱞᱚ ᱟᱠᱟᱱᱟᱭ ᱴᱩᱭᱝᱠᱤᱞ ᱢᱟ ᱜᱚᱜᱚᱡ᱾ ᱟᱨ ᱦᱟᱸᱰᱮ ᱵᱷᱤᱛᱨᱤ ᱨᱮ ᱵᱚᱞᱚ ᱟᱠᱟᱱᱟ᱾ ᱳ, ᱫᱟᱞᱮ ᱠᱟᱱᱟᱭ ᱩᱱᱤ᱾ ᱡᱳᱨ ᱥᱮ, ᱦᱟᱹᱱᱤ, ᱦᱟᱹᱱᱤ, ᱡᱳᱨ ᱥᱮ ᱫᱟᱞᱮ ᱢᱮ, ᱡᱳᱨ ᱥᱮ᱾ ᱢᱟ ᱦᱟᱹᱱᱤ᱾ ᱢᱟ, ᱢᱟ, ᱢᱟ᱾ ᱠᱷᱟᱫᱟ ᱵᱟᱫᱟ ᱞᱮᱠᱷᱟᱱ, ᱠᱷᱟᱫᱟ ᱵᱟᱫᱟ ᱞᱮᱠᱷᱟᱱ ᱵᱷᱤᱛᱨᱤ ᱱᱟᱛᱮ ᱡᱚᱛᱚ ᱞᱟᱛᱟᱨ ᱥᱮᱫ ᱠᱚ ᱟᱬᱜᱚ ᱪᱟᱵᱟᱜᱼᱟ᱾ ᱦᱟᱹᱠᱩ ᱨᱟᱯᱟᱜ᱾ ᱟᱵᱚ ᱞᱮᱠᱟ ᱦᱚᱲ᱾ ᱪᱤᱠᱟᱹᱭ ᱞᱟᱹᱜᱤᱫ? ᱚᱸᱰᱮ ᱦᱟᱹᱠᱩ ᱫᱚᱦᱚ᱾ ᱚ᱾ ᱮᱱᱠᱷᱟᱱ ᱫᱚᱠᱚ ᱧᱮᱞ ᱧᱟᱢᱚᱜᱼᱟ᱾ ᱩᱱᱠᱩ ᱱᱤᱛᱚᱜ ᱧᱮᱞᱚᱜ ᱠᱟᱱᱟ ᱪᱮ ᱵᱟᱝ? ᱯᱩᱸᱰ ᱜᱮ᱾ ᱢᱮᱫ ᱠᱷᱟᱨᱟᱯ ᱪᱟᱵᱟ ᱟᱠᱟᱱ ᱫᱚ᱾ ᱱᱮ, ᱧᱮᱞ ᱜᱮ ᱥᱟᱞᱟ ᱥᱮ᱾ ᱡᱚᱢ ᱠᱚᱣᱟᱢ ᱪᱮᱫᱟ? ᱢᱟᱥᱮ ᱫᱮᱠᱷᱟᱣ ᱢᱮ᱾ ᱨᱚᱴᱮ᱾ ᱱᱩᱠᱩ ᱫᱚ ᱪᱤᱞᱤ ᱨᱚᱴᱮ ᱠᱟᱱᱟ ᱠᱚ? ᱨᱚᱴᱮ ᱞᱟᱱ᱾ ᱞᱚᱴᱮ, ᱨᱚᱴᱮ ᱨᱟᱯᱟᱜ᱾ ᱥᱟᱵᱮ ᱢᱮ᱾ ᱫᱟᱹᱲᱟᱭᱱᱟ᱾ ᱫᱟᱜ ᱟᱨᱮᱡ ᱪᱟᱵᱟ ᱞᱮᱱᱠᱷᱟᱱ ᱱᱟᱜ ᱱᱤᱛᱚᱜ ᱦᱟᱹᱠᱩ ᱜᱚᱡ ᱦᱩᱭᱩᱜᱼᱟ᱾ ᱱᱩᱠᱩ ᱱᱚᱰᱮ ᱦᱚᱸ ᱢᱮᱱᱟᱜ ᱠᱚᱣᱟ, ᱟᱹᱰᱤ ᱰᱷᱮᱨ ᱜᱮᱭᱟ ᱠᱚ ᱢᱟᱹᱜᱽᱨᱤ ᱠᱚ᱾